ᱟᱨ ᱱᱚᱣᱟ ᱠᱟᱱᱟ ᱛᱟᱵᱚᱱ ᱵᱳᱰ ᱠᱩᱞᱟᱹᱭ ᱵᱩᱨᱩ ᱞᱤᱯᱤ ᱜᱷᱩᱴᱩ ᱢᱤᱱᱤ ᱥᱴᱮᱰᱤᱭᱟᱢ᱾ ᱟᱨ ᱱᱚᱰᱮ ᱜᱮ ᱱᱟᱦᱟᱜ ᱥᱯᱳᱨᱴ ᱛᱟᱵᱚᱱ ᱦᱩᱭᱩᱜᱼᱟ᱾ ᱟᱨ ᱱᱚᱜᱼᱚᱭ ᱱᱚᱝᱠᱟ ᱪᱟᱹᱞᱩ ᱟᱠᱟᱱᱟ᱾ ᱛᱮᱦᱮᱧ ᱦᱩᱭᱩᱜ ᱠᱟᱱᱟ 25 ᱛᱟᱹᱨᱤᱠᱷ, ᱛᱚ ᱟᱯᱮ ᱵᱷᱤᱰᱤᱭᱳ ᱯᱮ ᱧᱮᱞᱮᱫᱼᱟ 26 ᱛᱟᱹᱨᱤᱠᱷ, ᱟᱨ ᱥᱯᱳᱨᱴ ᱛᱟᱵᱚᱱ ᱢᱮᱱᱟᱜᱼᱟ 29 ᱟᱨ 30 ᱛᱟᱹᱨᱤᱠᱷ᱾ ᱛᱚ ᱪᱮᱫ ᱞᱮᱠᱟᱱᱟᱜ ᱥᱟᱡᱟᱣ ᱥᱟᱯᱲᱟᱣ ᱮᱛᱚᱦᱚᱵ ᱮᱱᱟ, ᱚᱱᱟ ᱧᱮᱞ ᱦᱚᱪᱚ ᱵᱚᱱᱟ᱾ ᱮᱱᱟᱝ ᱧᱮᱧᱮᱞ ᱦᱚᱲ ᱠᱚ ᱡᱟᱦᱟᱸ ᱛᱤᱱᱟᱹᱜ ᱦᱤᱡᱩᱜ ᱟᱯᱮ, ᱨᱟᱹᱥᱠᱟᱹ ᱯᱮ ᱵᱩᱡᱷᱟᱹᱣᱟ, ᱥᱟᱶᱛᱮ ᱡᱟᱦᱟᱸᱭ ᱠᱚ ᱵᱟᱯᱮ ᱵᱟᱰᱟᱭ ᱟᱠᱟᱫᱼᱟ, ᱵᱟᱰᱟᱭ ᱫᱟᱲᱮᱭᱟᱜᱼᱟ ᱯᱮ ᱡᱮ ᱛᱤᱱᱟᱹᱜ ᱨᱟᱹᱥᱠᱟᱹ ᱦᱩᱭᱩᱜ ᱞᱟᱹᱜᱤᱫ᱾ ᱟᱨ ᱟᱹᱰᱤ ᱢᱟᱨᱟᱝ ᱥᱯᱳᱨᱴ ᱜᱮ ᱱᱟᱦᱟᱜ ᱵᱚᱱ ᱦᱩᱭ ᱦᱚᱪᱚᱭᱟ ᱛᱟᱵᱚᱱ᱾ ᱢᱩᱪᱟᱹᱫ ᱨᱮᱧ ᱞᱟᱹᱭ ᱟᱵᱚᱱᱟ ᱪᱮᱫ ᱪᱮᱫ ᱤᱵᱷᱮᱱᱴ ᱫᱚᱦᱚ ᱟᱠᱟᱱᱟ᱾ ᱡᱟᱦᱟᱸᱭ ᱠᱚ ᱢᱟᱲᱟᱝ ᱠᱷᱚᱱ ᱵᱷᱤᱰᱤᱭᱳ ᱯᱮ ᱧᱮᱞ ᱟᱠᱟᱫᱼᱟ, ᱛᱚ ᱩᱱᱠᱩ ᱢᱟ ᱱᱟᱦᱟᱜ ᱯᱮ ᱵᱟᱰᱟᱭ ᱟᱠᱟᱫ ᱜᱮᱭᱟ᱾ ᱟᱨ ᱱᱚᱰᱮ ᱱᱟᱦᱟᱜ ᱛᱟᱵᱚᱱ ᱱᱚᱜᱼᱚᱭ ᱢᱮᱱ ᱥᱴᱮᱡᱽ ᱵᱮᱱᱟᱣ ᱦᱩᱭᱩᱜ ᱠᱟᱱᱟ ᱱᱚᱰᱮ᱾ ᱡᱤᱞᱤᱧ ᱛᱮ ᱱᱟᱦᱟᱜ 30 ᱯᱷᱩᱴ᱾ ᱱᱚᱛᱮ ᱦᱤᱡᱩᱜ ᱢᱮ ᱠᱮᱢᱮᱨᱟᱢᱮᱱ, ᱱᱚᱣᱟ ᱠᱚ ᱫᱮᱠᱷᱟᱣ ᱧᱚᱜ ᱟᱠᱚ ᱢᱮ ᱱᱚᱛᱮ ᱥᱟᱢᱱᱟ ᱯᱟᱥᱴᱟ ᱠᱷᱚᱱ ᱱᱤᱛᱚᱜ ᱫᱚ᱾ ᱟᱨ ᱡᱟᱦᱟᱸ ᱠᱚ ᱰᱤᱢᱟᱱᱰ ᱞᱮᱫᱼᱟ ᱛᱟᱵᱚᱱ, ᱥᱟᱭᱠᱮᱞ ᱨᱮᱥᱤᱝ ᱠᱚ ᱟᱨ ᱵᱟᱝ ᱰᱮᱦᱮᱨ ᱫᱟᱹᱲ ᱦᱮᱯᱨᱟᱣ ᱠᱚ ᱱᱟᱦᱟᱜ ᱢᱮᱱᱟᱜᱼᱟ, 2000 ᱢᱤᱴᱟᱨ ᱫᱟᱹᱲ ᱦᱮᱯᱨᱟᱣ, ᱥᱟᱭᱠᱮᱞ ᱨᱮᱥᱤᱝ, ᱠᱟᱹᱴᱤᱡ ᱢᱟᱨᱟᱝ ᱫᱷᱟᱨᱟ ᱨᱟᱣᱩᱱᱰ ᱫᱚᱨᱠᱟᱨ᱾ ᱟᱠᱚ ᱵᱟᱠᱷᱨᱟ ᱛᱮ ᱯᱩᱨᱟᱹ ᱱᱤᱛᱚᱜ ᱢᱚᱱᱮ ᱢᱟᱱᱟᱣ ᱩᱛᱟᱹᱨᱚᱜᱼᱟ ᱱᱤᱭᱟᱹ ᱡᱚᱠᱷᱟ ᱫᱚ᱾ ᱢᱟᱱᱮ ᱫᱟᱹᱲ ᱦᱚᱸᱠᱚ ᱞᱟᱸᱜᱟ, ᱢᱟᱱᱮ ᱯᱮᱸᱜᱮᱫ ᱜᱚᱫᱚᱜ ᱟᱠᱚ ᱫᱟᱹᱲ ᱛᱮ, ᱢᱟᱱᱮ ᱩᱱᱟᱹᱜ ᱪᱮᱦᱨᱟ ᱢᱟᱨᱟᱝ ᱪᱮᱦᱨᱟ ᱨᱟᱣᱩᱱᱰ ᱵᱮᱱᱟᱣ ᱦᱩᱭ ᱟᱠᱟᱱᱟ᱾ ᱟᱨ ᱱᱚᱣᱟ ᱦᱚᱸ ᱯᱩᱨᱟᱹ ᱦᱮᱵᱤ ᱱᱟᱜ ᱵᱮᱱᱟᱣᱟ, ᱱᱤᱛᱚᱜ ᱢᱟᱫ ᱠᱷᱟᱹᱞᱤ ᱵᱤᱫ ᱟᱠᱟᱱᱟ᱾ ᱟᱨ ᱨᱟᱣᱩᱱᱰ ᱛᱮ ᱡᱟᱦᱟᱸ ᱵᱮᱱᱟᱣ ᱨᱮᱭᱟᱜ ᱢᱮᱱᱟᱜᱼᱟ ᱵᱟᱨᱦᱮ ᱛᱮᱦᱚᱸ, ᱚᱱᱟ ᱵᱟᱠᱷᱨᱟ ᱫᱚ ᱢᱟᱫ ᱵᱤᱫ ᱮᱱᱟ᱾ ᱟᱨ ᱵᱷᱤᱛᱤᱨ ᱛᱮᱭᱟᱜ ᱛᱟᱵᱚᱱ ᱱᱚᱜᱼᱚᱭ ᱧᱮᱞ ᱯᱮ, ᱦᱳᱭᱛᱳ ᱢᱳᱵᱟᱭᱤᱞ ᱨᱮ ᱵᱟᱯᱮ ᱴᱷᱤᱠᱟᱹ ᱫᱟᱲᱮᱭᱟᱜ ᱠᱟᱱᱟ, ᱟᱨ ᱤᱧ ᱞᱟᱹᱭ ᱟᱵᱚᱱ ᱠᱟᱱᱟ, ᱢᱟᱱᱮ ᱯᱩᱨᱟᱹ ᱢᱟᱨᱟᱝ ᱵᱮᱱᱟᱣ ᱟᱠᱟᱱᱟ ᱚᱱᱟ ᱵᱷᱤᱛᱤᱨ ᱨᱮᱭᱟᱜ ᱨᱟᱣᱩᱱᱰ᱾ ᱥᱟᱭᱠᱮᱞ ᱨᱮᱥᱤᱝ ᱠᱚᱣᱟᱜ ᱯᱨᱚᱵᱞᱮᱢ ᱵᱟᱝ ᱦᱩᱭᱩᱜᱼᱟ, ᱟᱨ ᱡᱟᱦᱟᱸ ᱛᱤᱱᱟᱹᱜ ᱫᱟᱹᱲ ᱟᱵᱚᱱ ᱩᱱᱠᱩᱣᱟᱜ ᱯᱨᱚᱵᱞᱮᱢ ᱵᱟᱝ ᱦᱩᱭᱩᱜᱼᱟ᱾ ᱠᱷᱟᱹᱞᱤ ᱱᱟᱥᱮᱱᱟᱜ ᱟᱹᱪᱩᱨ ᱴᱷᱮᱱ ᱠᱟᱹᱡ ᱠᱟᱹᱴᱤᱡ ᱫᱷᱟᱨᱟ ᱜᱩᱰᱤ ᱢᱮᱱᱟᱜᱼᱟ, ᱟᱫᱚ ᱱᱟᱦᱟᱜ ᱵᱟᱠᱷᱟᱱ ᱵᱮᱵᱚᱥᱛᱷᱟ ᱦᱩᱭᱩᱜᱼᱟ, ᱡᱚᱜ ᱥᱟᱯᱷᱟᱭᱟ ᱱᱟᱦᱟᱜ ᱞᱮ, ᱥᱟᱭᱠᱮᱞ ᱵᱟᱞᱟ ᱟᱞᱚ ᱠᱚ ᱜᱩᱲᱫᱟᱹᱜ ᱢᱟ, ᱵᱟᱠᱷᱟᱱ ᱥᱯᱤᱰ ᱨᱮᱠᱚ ᱛᱟᱦᱮᱱᱟ᱾ ᱟᱨ ᱱᱚᱝᱠᱟ ᱯᱞᱟᱱᱤᱝ ᱠᱟᱱᱟ ᱡᱮ ᱱᱚᱣᱟ ᱵᱷᱤᱛᱟᱹᱨ ᱛᱮ ᱨᱟᱣᱩᱱᱰ ᱨᱮᱭᱟᱜ ᱦᱚᱸ ᱱᱟᱦᱟᱜ ᱥᱟᱡᱟᱣ ᱦᱩᱭᱩᱜᱼᱟ ᱪᱮᱛᱟᱱ ᱛᱮ ᱟᱨ ᱞᱟᱛᱟᱨ ᱛᱮ, ᱟᱨ ᱵᱟᱨᱦᱮ ᱛᱮᱦᱚᱸ ᱱᱟᱦᱟᱜ ᱪᱮᱛᱟᱱ ᱛᱮ ᱟᱨ ᱞᱟᱛᱟᱨ ᱛᱮ ᱚᱱᱠᱟ ᱜᱮ ᱥᱟᱡᱟᱣ ᱦᱩᱭᱩᱜᱼᱟ᱾ ᱥᱟᱡᱟᱣ ᱫᱚ ᱯᱩᱨᱟᱹ ᱦᱮᱵᱤ ᱱᱟᱦᱟᱜ ᱥᱟᱡᱟᱣ ᱦᱩᱭᱩᱜᱼᱟ᱾ ᱟᱨ ᱟᱞᱮ ᱟᱹᱛᱩ ᱢᱟ ᱛᱟᱵᱚ ᱦᱟᱱᱛᱮ ᱨᱮ ᱢᱮᱱᱟᱜᱼᱟ, ᱞᱤᱯᱤ ᱜᱷᱩᱴᱩ, ᱟᱨ ᱱᱚᱣᱟ ᱢᱟᱨᱟᱝ ᱴᱚᱞᱟ, ᱢᱟᱨᱟᱝ ᱠᱩᱞᱟᱹᱭ ᱵᱩᱨᱟᱹ ᱱᱚᱛᱮ ᱨᱮ ᱢᱮᱱᱟᱜ ᱟᱠᱟᱫᱼᱟ᱾ ᱟᱨ ᱜᱮᱴ ᱫᱚ ᱱᱟᱦᱟᱜ ᱱᱚᱛᱮ ᱨᱮ ᱢᱮᱱᱟᱜᱼᱟ᱾ ᱜᱮᱴ ᱠᱚᱦᱚᱸ ᱟᱹᱰᱤ ᱪᱮᱦᱨᱟ ᱱᱟᱦᱟᱜ ᱯᱞᱟᱱᱤᱝ ᱠᱟᱱᱟ, ᱪᱮᱦᱨᱟ ᱥᱟᱡᱟᱣ ᱦᱩᱭᱩᱜᱼᱟ᱾ ᱟᱨ ᱡᱟᱦᱟᱸ ᱛᱤᱱᱟᱹᱜ ᱜᱮ ᱱᱟᱦᱟᱜ ᱛᱟᱵᱚᱱ ᱵᱷᱤᱰᱤᱭᱳ ᱯᱮ ᱧᱮᱞᱮᱜᱼᱟ, ᱵᱟᱯᱮ ᱵᱟᱲᱟᱭ ᱟᱠᱟᱫ ᱛᱟᱦᱮᱱ, ᱛᱚ ᱥᱮᱴᱮᱨ ᱵᱟᱠᱷᱨᱟ ᱪᱮᱥᱴᱟᱭ ᱢᱟ᱾ ᱥᱤᱝᱵᱷᱩᱢ ᱢᱟᱨᱰᱤ ᱚᱯᱷᱤᱥᱤᱭᱟᱞ ᱯᱟᱦᱴᱟ ᱠᱷᱚᱱ ᱢᱟᱱᱮ ᱢᱟᱨᱟᱝ ᱥᱯᱳᱨᱴ ᱤᱧ ᱦᱩᱭ ᱦᱚᱪᱚᱭᱮᱫᱼᱟ ᱛᱟᱵᱚᱱ᱾ ᱟᱨ ᱟᱹᱰᱤ ᱨᱟᱹᱥᱠᱟᱹ ᱨᱚᱢᱚᱡᱽ ᱦᱩᱭᱩᱜᱼᱟ ᱢᱮᱱᱛᱮ ᱟᱥᱟᱭᱮᱫ ᱟᱹᱧ᱾ ᱟᱨ ᱟᱯᱮ ᱠᱚᱯᱮ ᱦᱮᱡ ᱞᱮᱱᱟᱝ ᱡᱟᱹᱥᱛᱤ ᱵᱚᱱ ᱨᱟᱹᱥᱠᱟᱹ ᱫᱟᱲᱮᱭᱟᱜᱼᱟ᱾ ᱱᱤᱛᱚᱝ ᱤᱧ ᱞᱟᱹᱭ ᱟᱵᱚᱱᱟ ᱪᱮᱫ ᱪᱮᱫ ᱤᱵᱷᱮᱱᱴ ᱢᱮᱱᱟᱜᱼᱟ᱾ ᱟᱨ ᱡᱟᱦᱟᱸ ᱛᱤᱥ ᱱᱟᱦᱟᱜ ᱛᱟᱵᱚᱱ ᱱᱚᱣᱟ ᱵᱮᱱᱟᱣ ᱠᱚᱢᱯᱞᱤᱴᱚᱜᱼᱟ, ᱢᱟᱱᱮ ᱥᱟᱡᱟᱣ ᱛᱮᱫ, 28 ᱛᱟᱹᱨᱤᱠᱷ ᱱᱟᱦᱟᱜ ᱚᱱᱟ ᱵᱷᱤᱰᱤᱭᱳ ᱯᱮ ᱧᱟᱢᱟ᱾ ᱤᱱᱟᱹ ᱦᱤᱞᱳᱜ ᱛᱮᱫᱚ ᱱᱟᱦᱟᱜ ᱥᱟᱡᱟᱣ ᱠᱚᱢᱯᱞᱤᱴ ᱠᱚᱜᱼᱟ᱾ ᱟᱨ ᱡᱟᱦᱟᱸ ᱛᱤᱱᱟᱹᱜ ᱤᱵᱷᱮᱱᱴ ᱨᱮᱭᱟᱜ ᱯᱨᱟᱭᱤᱡᱽ ᱢᱮᱱᱟᱜᱼᱟ, ᱡᱚᱛᱚ ᱠᱤᱨᱤᱧ ᱟᱹᱜᱩ ᱠᱟᱛᱮᱧ ᱧᱮᱞ ᱦᱚᱪᱚ ᱯᱮᱭᱟ ᱱᱟᱦᱟᱜ, ᱡᱮ ᱚᱠᱟ ᱤᱵᱷᱮᱱᱴ ᱨᱮ ᱡᱟᱦᱟᱸ ᱯᱨᱟᱭᱤᱡᱽ ᱫᱚᱦᱚ ᱟᱠᱟᱱᱟ, ᱪᱮᱫ ᱞᱮᱠᱟᱱᱟᱜ ᱵᱚᱱ ᱫᱚᱦᱚ ᱟᱠᱟᱫ, ᱛᱤᱱᱟᱹᱜ ᱢᱟᱨᱟᱝᱟᱜ, ᱛᱤᱱᱟᱹᱜ ᱪᱮᱦᱨᱟ, ᱚᱱᱟ ᱠᱚᱯᱮ ᱧᱮᱞ ᱫᱟᱲᱮᱭᱟᱜᱼᱟ ᱛᱟᱵᱚᱱ᱾ ᱛᱚ ᱛᱮᱦᱮᱧ ᱫᱚᱧ ᱞᱟᱹᱭ ᱟᱵᱚᱱ ᱠᱟᱱᱟ ᱪᱮᱫ ᱪᱮᱫ ᱤᱵᱷᱮᱱᱴ ᱢᱮᱱᱟᱜᱼᱟ, ᱚᱱᱟ ᱦᱤᱥᱟᱹᱵ ᱟᱯᱮ ᱧᱮᱧᱮᱞ ᱠᱚᱯᱮ ᱦᱤᱡᱩᱜᱼᱟ, ᱨᱟᱹᱥᱠᱟᱹ ᱯᱮ ᱵᱩᱡᱷᱟᱹᱣᱟ᱾ ᱡᱟᱹᱥᱛᱤ ᱠᱟᱛᱮ ᱱᱟᱦᱟᱜ ᱟᱴᱨᱟᱠᱥᱚᱱ ᱤᱵᱷᱮᱱᱴ ᱫᱚ ᱦᱩᱭᱩᱜ ᱠᱟᱱᱟ ᱥᱟᱭᱠᱮᱞ ᱨᱮᱥᱤᱝ ᱟᱨ 2000 ᱢᱤᱴᱟᱨ ᱫᱟᱹᱲ᱾ ᱚᱱᱟ ᱨᱮᱫᱚ ᱱᱟᱦᱟᱜ ᱟᱹᱰᱤ ᱥᱟᱺᱜᱤᱧ ᱥᱟᱺᱜᱤᱧ ᱠᱷᱚᱱ ᱠᱚ ᱦᱤᱡᱩᱜ ᱠᱟᱱᱟ, ᱟᱹᱰᱤ ᱦᱮᱵᱤ ᱦᱩᱭᱩᱜᱼᱟ᱾ ᱛᱚᱧ ᱞᱟᱹᱭ ᱟᱵᱚᱱ ᱠᱟᱱᱟ, ᱥᱟᱭᱠᱮᱞ ᱨᱮᱥ 30 ᱨᱟᱣᱩᱱᱰ ᱟᱹᱪᱩᱨ ᱦᱩᱭᱩᱜᱼᱟ᱾ ᱯᱷᱟᱥᱴ ᱟᱨ ᱥᱮᱠᱮᱱᱰ ᱢᱮᱱᱟᱜ ᱟᱠᱟᱫ ᱥᱟᱭᱠᱮᱞ᱾ ᱢᱟᱨᱟᱝ ᱠᱚᱲᱟ ᱠᱚᱣᱟᱜ 2000 ᱢᱤᱴᱟᱨ ᱫᱟᱹᱲ ᱢᱮᱱᱟᱜ ᱟᱠᱟᱫᱼᱟ᱾ ᱯᱩᱭᱞᱩ ᱥᱤᱨᱯᱟᱹ ᱢᱮᱱᱟᱜᱼᱟ 50 ᱫᱚ ᱵᱟᱝ ᱛᱟᱵᱚᱱ, 5000, ᱟᱨ ᱥᱮᱠᱮᱱᱰ ᱢᱮᱱᱟᱜᱼᱟ 4000᱾ ᱟᱨ ᱵᱚᱭᱮᱡᱽ ᱢᱮᱱᱫᱚ ᱠᱚᱲᱟ ᱜᱤᱫᱽᱨᱟᱹ ᱠᱚᱣᱟᱜ, ᱡᱟᱦᱟᱸ ᱛᱟᱵᱚᱱ ᱫᱟᱹᱲᱤᱭᱟᱹ ᱠᱚ ᱵᱟᱝ ᱚᱢᱚᱱ ᱟᱠᱟᱱᱟ ᱤᱱᱠᱟᱹᱱ ᱫᱷᱟᱨᱟ ᱠᱚᱲᱟ ᱜᱤᱫᱽᱨᱟᱹ ᱠᱚᱣᱟᱜ, 400 ᱢᱤᱴᱟᱨ ᱫᱟᱹᱲ, first stand pen, second stand pen. ᱦᱟᱲᱟᱢ ᱦᱚᱲᱟᱜ ᱱᱟᱦᱟᱜ ᱛᱟᱵᱚᱱ ᱡᱟᱦᱟᱸ ᱫᱟᱹᱲᱤᱭᱟᱹ ᱠᱚ ᱯᱟᱹᱰᱩ ᱩᱛᱟᱹᱨ ᱠᱚᱜᱼᱟ, ᱵᱷᱚᱛᱟ ᱧᱟᱢ ᱵᱟᱞᱟ, ᱩᱱᱠᱩᱣᱟᱜ ᱫᱟᱹᱲ ᱦᱮᱯᱨᱟᱣ 200 ᱢᱤᱴᱟᱨ ᱫᱟᱹᱲ ᱦᱮᱯᱨᱟᱣ, ᱯᱷᱟᱥᱴ ᱟᱨ ᱥᱮᱠᱮᱱᱰ ᱥᱴᱮᱱᱰ ᱯᱮᱱ᱾ ᱠᱟᱹᱴᱤᱡ ᱠᱚᱲᱟ ᱜᱤᱫᱽᱨᱟᱹ ᱠᱚᱣᱟᱜ ᱵᱚᱥᱛᱟ ᱨᱮ ᱥᱟᱢᱵᱟᱣ ᱠᱟᱛᱮ ᱫᱟᱹᱲ, ᱯᱩᱨᱟᱹ ᱠᱟᱹᱴᱤᱡ ᱠᱟᱹᱴᱤᱡ ᱜᱤᱫᱽᱨᱟᱹ ᱛᱟᱵᱚᱱ, ᱥᱤᱥᱩ ᱵᱟᱲᱟ ᱠᱚ, ᱡᱟᱦᱟᱸ ᱵᱚᱨᱟ ᱨᱮ ᱡᱟᱸᱜᱟ ᱥᱟᱢᱵᱟᱣ ᱠᱟᱛᱮ ᱡᱟᱦᱟᱸ ᱚᱠᱟ ᱞᱮᱠᱟ ᱠᱚ ᱫᱟᱹᱲᱟ, ᱚᱱᱟ ᱫᱚ ᱱᱟᱦᱟᱜ ᱟᱠᱚ ᱠᱚ ᱵᱟᱲᱟᱭᱟ᱾ ᱤᱭᱩᱴᱩᱵᱽ ᱠᱚᱨᱮ ᱯᱮ ᱧᱮᱞ ᱵᱟᱲᱟ ᱟᱠᱟᱫ, ᱟᱹᱰᱤ ᱢᱚᱡᱟᱜᱼᱟ᱾ ᱚᱱᱟ ᱵᱟᱠᱷᱟᱨ ᱯᱷᱟᱥᱴ ᱟᱨ ᱥᱮᱠᱮᱱᱰ ᱥᱠᱩᱞ ᱵᱮᱜᱽ ᱢᱮᱱᱟᱜ ᱟᱠᱟᱫᱼᱟ᱾ ᱚᱱᱞᱟᱭᱤᱱ ᱛᱮᱫᱚ ᱵᱟᱹᱧ ᱢᱟᱜᱟᱣ ᱟᱠᱟᱫᱼᱟ, ᱥᱠᱟᱭ ᱵᱮᱜᱽ ᱠᱳᱢᱯᱟᱱᱤ ᱨᱮᱭᱟᱜ, ᱯᱩᱨᱟᱹ ᱦᱮᱵᱤᱭᱟ᱾ ᱭᱚᱝ ᱢᱮᱱ ᱨᱟᱛᱟ ᱠᱚᱲᱟ, ᱡᱟᱦᱟᱸ ᱛᱟᱵᱚᱱ ᱟᱵᱚ ᱵᱚᱭᱚᱥ ᱫᱷᱟᱨᱟ ᱠᱚ, ᱤᱧ ᱞᱮᱠᱟᱱ ᱵᱚᱭᱚᱥ ᱫᱷᱟᱨᱟ ᱠᱚᱲᱟ ᱠᱚᱣᱟᱜ ᱱᱟᱦᱟᱜ ᱵᱚᱞ ᱯᱮᱴᱮᱨ, ᱯᱷᱟᱥᱴ ᱟᱨ ᱥᱮᱠᱮᱱᱰ ᱥᱴᱮᱱᱰ ᱯᱮᱱ ᱢᱮᱱᱟᱜᱼᱟ᱾ ᱟᱨ ᱠᱩᱲᱤ ᱯᱟᱦᱴᱟ ᱱᱟᱦᱟᱜ ᱛᱟᱵᱚᱱ ᱢᱮᱱᱟᱜᱼᱟ 400 ᱢᱤᱴᱟᱨ ᱫᱟᱹᱲ ᱦᱮᱯᱨᱟᱣ᱾ ᱱᱚᱰᱮ ᱫᱚ ᱢᱟᱨᱟᱝ ᱠᱩᱲᱤ ᱦᱚᱸ ᱱᱟᱦᱟᱜ ᱯᱮ ᱫᱟᱹᱲ ᱫᱟᱲᱮᱭᱟᱜᱼᱟ᱾ ᱥᱤᱛᱩᱝ ᱤᱫᱤ ᱛᱮ ᱱᱟᱦᱟᱜ ᱰᱷᱮᱨ 800 ᱢᱤᱴᱟᱨ ᱵᱟᱝᱞᱮ ᱫᱚᱦᱚ ᱞᱮᱫᱼᱟ, ᱪᱮᱫᱟᱜ ᱥᱮ ᱠᱩᱲᱤ ᱜᱤᱫᱽᱨᱟᱹ ᱠᱚ ᱤᱱᱟᱹᱜ ᱯᱮᱥᱮᱱᱥ ᱵᱟᱝ ᱛᱟᱦᱮᱱᱟ, ᱵᱮᱦᱩᱥ ᱩᱛᱟᱹᱨᱚᱜ ᱠᱚ ᱟᱹᱰᱤᱜᱟᱱ ᱡᱟᱭᱜᱟ ᱨᱮ ᱧᱮᱞ ᱦᱩᱭ ᱠᱟᱱᱟ᱾ ᱚᱱᱟ ᱠᱷᱟᱹᱛᱤᱨ 400 ᱢᱤᱴᱟᱨ ᱱᱚᱣᱟ ᱫᱚ ᱢᱟᱨᱟᱝ ᱠᱩᱲᱤ ᱠᱚᱠᱚ ᱥᱮᱞᱮᱫ ᱫᱟᱲᱮᱭᱟᱜᱼᱟ᱾ ᱯᱷᱟᱥᱴ ᱟᱨ ᱥᱮᱠᱮᱱᱰ ᱥᱴᱮᱱᱰ ᱯᱮᱱ ᱢᱮᱱᱟᱜᱼᱟ᱾ ᱛᱟᱨᱯᱚᱨᱮ ᱜᱟᱨᱞᱥ, ᱥᱤᱥᱩ ᱵᱟᱞᱤᱠᱟ ᱫᱚ ᱵᱟᱝᱜᱮ, ᱢᱟᱱᱮ ᱠᱞᱟᱥ 1 ᱠᱷᱚᱱ 5 ᱠᱞᱟᱥ ᱫᱷᱟᱹᱵᱤᱡ ᱡᱤᱠᱮ ᱴᱮᱥᱴ, ᱯᱷᱟᱥᱴ ᱢᱟᱨᱟᱝ ᱠᱟᱱᱛᱷᱚ ᱜᱷᱚᱱᱴᱟ, ᱥᱮᱠᱮᱱᱰ ᱢᱟᱨᱟᱝ ᱠᱟᱱᱛᱷᱚ ᱜᱷᱚᱱᱴᱟ ᱮᱢ ᱦᱩᱭᱩᱜ ᱠᱟᱱᱟ᱾ ᱟᱨ 3 ᱨᱮ ᱦᱩᱭᱩᱜ ᱠᱟᱱᱟ ᱵᱟᱹᱦᱩ ᱠᱩᱲᱤ ᱠᱚᱣᱟᱜ ᱴᱷᱤᱞᱤ ᱫᱤᱯᱤᱞ, ᱯᱷᱟᱥᱴ ᱢᱟᱨᱟᱝ ᱵᱟᱠᱷᱨᱟ, ᱡᱟᱦᱟᱸ ᱵᱟᱦᱟ ᱵᱟᱠᱷᱨᱟ ᱱᱮᱛᱟᱨ ᱢᱟᱨᱟᱝ ᱢᱟᱨᱟᱝ ᱧᱟᱢᱚᱜ ᱠᱟᱱᱟ, ᱞᱩᱜᱽᱲᱤ ᱥᱟᱢᱵᱟ ᱯᱷᱟᱥᱴ ᱟᱨ ᱥᱮᱠᱮᱱᱰ ᱱᱟᱦᱟᱜ ᱚᱱᱟ ᱮᱢ ᱦᱩᱭᱩᱜᱼᱟ᱾ ᱛᱚ 4 ᱱᱚᱢᱵᱚᱨ ᱨᱮ ᱱᱟᱦᱟᱜ ᱦᱩᱭᱩᱜ ᱠᱟᱱᱟ ᱠᱩᱲᱤ ᱯᱟᱦᱴᱟ ᱠᱷᱚᱱ ᱡᱟᱶᱟᱭ ᱦᱮᱵᱮ ᱠᱟᱛᱮ ᱫᱟᱹᱲ ᱦᱮᱯᱨᱟᱣ ᱧᱮᱞ ᱦᱚᱪᱚ ᱟᱠᱟᱫ ᱵᱚᱱᱟᱹᱧ ᱛᱟᱵᱚᱱ, ᱥᱟᱢᱥᱩᱝ ᱢᱳᱵᱟᱭᱤᱞ ᱯᱷᱟᱥᱴ ᱟᱨ ᱥᱮᱠᱮᱱᱰ ᱢᱮᱱᱟᱜ ᱟᱠᱟᱫᱼᱟ᱾ ᱟᱨ ᱰᱟᱺᱜᱩᱣᱟᱹ ᱠᱩᱲᱤ ᱠᱚᱣᱟᱜ ᱯᱷᱩᱲᱩᱜ ᱯᱟᱛᱲᱟ ᱯᱟᱹᱴᱤ ᱯᱷᱟᱥᱴ ᱠᱟᱸᱥᱟ ᱛᱷᱟᱹᱨᱤ, ᱥᱮᱠᱮᱱᱰ ᱠᱟᱸᱥᱟ ᱛᱷᱟᱹᱨᱤ ᱧᱮᱞ ᱦᱚᱪᱚ ᱟᱠᱟᱫ ᱚᱱᱟ ᱵᱷᱤᱰᱤᱭᱳ ᱨᱮ᱾ ᱰᱟᱺᱜᱩᱣᱟᱹ ᱠᱩᱲᱤ ᱠᱚᱣᱟᱜ ᱥᱟᱹᱜᱟᱹᱭ ᱯᱟᱱᱛᱮ ᱡᱤᱠᱮ ᱯᱷᱟᱥᱴ ᱠᱟᱸᱥᱟ ᱞᱚᱴᱟ, ᱥᱮᱠᱮᱱᱰ ᱠᱟᱸᱥᱟ ᱞᱚᱴᱟ, ᱚᱱᱟ ᱦᱚᱸ ᱧᱮᱞ ᱦᱚᱪᱚ ᱟᱠᱟᱫ ᱵᱚᱱᱟ ᱵᱷᱤᱰᱤᱭᱳ ᱨᱮ᱾ ᱟᱨ ᱢᱩᱪᱟᱹᱫ ᱨᱮ ᱢᱮᱱᱟᱜ ᱛᱟᱵᱚᱱ ᱚᱞ ᱪᱤᱠᱤ ᱛᱮ ᱚᱞ ᱦᱮᱯᱨᱟᱣ, ᱠᱚᱲᱟ ᱟᱨ ᱠᱩᱲᱤ, ᱥᱤᱱᱤᱭᱚᱨ ᱟᱨ ᱡᱩᱱᱤᱭᱚᱨ ᱫᱚᱦᱚ ᱟᱠᱟᱱᱟ, ᱢᱟᱱᱮ ᱢᱟᱨᱟᱝ ᱠᱚᱫᱚ ᱵᱚᱱ ᱥᱮᱞᱮᱫ ᱫᱟᱲᱮᱭᱟᱜᱼᱟ, ᱦᱳᱭ, ᱢᱟᱨᱟᱝ ᱠᱚᱦᱚᱸ ᱵᱚᱱ ᱥᱮᱞᱮᱫ ᱫᱟᱲᱮᱭᱟᱜᱼᱟ ᱢᱤᱫᱴᱟᱝ ᱨᱮ᱾ ᱛᱚ ᱚᱱᱟ ᱨᱮᱫᱚ ᱯᱨᱟᱭᱤᱡᱽ ᱫᱚᱦᱚ ᱟᱠᱟᱱᱟ ᱯᱷᱟᱥᱴ ᱟᱨ ᱥᱮᱠᱮᱱᱰ ᱥᱴᱟᱨ ᱯᱷᱮᱱ᱾ ᱟᱨ ᱠᱟᱹᱴᱤᱡ ᱠᱚᱲᱟ ᱜᱤᱫᱽᱨᱟᱹ ᱠᱚ ᱱᱟᱦᱟᱜ ᱡᱟᱦᱟᱸ ᱛᱟᱵᱚᱱ ᱱᱤᱛᱚᱜ ᱢᱮᱱ ᱞᱮᱠᱷᱟᱱ ᱫᱟᱹᱲᱤᱭᱟᱹ ᱠᱚ ᱡᱟᱦᱟᱸ ᱠᱚ ᱵᱟᱝ ᱚᱢᱚᱱ ᱟᱠᱟᱱᱟ, ᱩᱱᱠᱩ ᱱᱟᱦᱟᱜ ᱠᱟᱹᱴᱤᱡ ᱠᱚᱲᱟ ᱜᱤᱫᱽᱨᱟᱹ ᱵᱚᱱ ᱢᱮᱛᱟ ᱠᱚᱣᱟ᱾ ᱛᱚ ᱩᱱᱠᱩᱣᱟᱜ ᱱᱟᱦᱟᱜ ᱚᱞ ᱪᱤᱠᱤ ᱚᱞ ᱦᱮᱯᱨᱟᱣ first school bag, second school bag ᱢᱮᱱᱟᱜ ᱟᱠᱟᱫᱼᱟ᱾ ᱚᱱᱟᱧ ᱞᱟᱹᱭᱮᱫ ᱵᱚᱱᱟ ᱱᱟᱦᱟᱜ 29 ᱛᱟᱹᱨᱤᱠᱷ ᱨᱮᱭᱟᱜ ᱯᱨᱳᱜᱨᱟᱢ᱾ ᱛᱚ 29 ᱛᱟᱹᱨᱤᱠᱷ ᱨᱮᱦᱚᱸ ᱱᱟᱦᱟᱜ ᱱᱚᱜᱼᱚᱭ ᱤᱱᱟᱹᱜ ᱜᱟᱱ ᱤᱵᱷᱮᱱᱴ ᱫᱚᱦᱚ ᱟᱠᱟᱱᱟ, ᱦᱩᱭᱛᱚ ᱵᱟᱭ ᱪᱟᱵᱟᱜ ᱠᱷᱟᱱ, ᱧᱤᱫᱟᱹ ᱩᱛᱟᱹᱨᱚᱜ ᱠᱷᱟᱱ ᱫᱚ ᱱᱟᱦᱟᱜ ᱵᱚᱱᱫ ᱦᱩᱭᱩᱜᱼᱟ ᱥᱯᱳᱨᱴ ᱫᱚ᱾ ᱵᱟᱫ ᱵᱟᱹᱠᱤ ᱥᱟᱨᱮᱡᱟᱜ ᱫᱚ 30 ᱛᱟᱹᱨᱤᱠᱷ ᱱᱟᱦᱟᱜ ᱵᱚᱱ ᱦᱩᱭ ᱦᱚᱪᱚᱭᱟ᱾ ᱟᱨ 30 ᱛᱟᱹᱨᱤᱠᱷ ᱨᱮᱭᱟᱜ ᱫᱚ ᱥᱯᱮᱥᱟᱞ ᱯᱨᱳᱜᱨᱟᱢ ᱫᱚ ᱱᱟᱦᱟᱜ ᱢᱮᱱᱟᱜ ᱟᱠᱟᱫ ᱞᱟᱜᱽᱬᱮ ᱮᱱᱮᱡ, ᱡᱟᱦᱟᱸ ᱛᱟᱵᱚᱱ ᱯᱷᱮᱢᱟᱥ ᱯᱷᱮᱢᱟᱥ ᱡᱟᱭᱜᱟ ᱨᱮ ᱯᱟᱛᱟ ᱠᱚ, ᱡᱟᱦᱟᱸ ᱞᱮᱠᱟ ᱵᱚᱱ ᱢᱮᱱᱟ ᱟᱥᱱᱟ ᱯᱟᱛᱟ, ᱦᱟᱹᱨᱱᱟᱹ ᱯᱟᱛᱟ, ᱮᱢᱟᱱ ᱛᱮᱢᱟᱱ ᱯᱟᱛᱟ ᱢᱮᱱᱟᱜᱼᱟ, ᱟᱬᱜᱟᱛ ᱠᱷᱚᱱ ᱠᱚ ᱮᱱᱮᱡᱼᱟ, ᱞᱟᱜᱽᱬᱮ ᱠᱚ ᱯᱟᱛᱟ ᱠᱚᱠᱚ ᱮᱱᱮᱡᱼᱟ᱾ ᱚᱱᱮ ᱚᱱᱠᱟ ᱜᱮ ᱱᱟᱦᱟᱜ ᱱᱚᱰᱮ ᱦᱚᱸ ᱢᱟᱱᱮ 3ᱴᱟ ᱥᱮᱫ ᱠᱷᱚᱱ ᱞᱟᱜᱽᱬᱮ ᱮᱱᱮᱡ ᱯᱨᱳᱜᱨᱟᱢ ᱦᱩᱭᱩᱜᱼᱟ ᱱᱚᱣᱟ ᱜᱚᱰᱟ ᱨᱮᱜᱮ, ᱨᱩᱨᱩ ᱠᱚᱠᱚ ᱢᱟᱜᱟᱣ ᱟᱠᱟᱱᱟ᱾ ᱟᱨ ᱚᱱᱟ ᱵᱷᱤᱛᱤᱨ ᱠᱷᱚᱱ ᱛᱟᱵᱚ ᱟᱵᱚ ᱤᱧᱟᱹᱜ ᱩᱭᱦᱟᱹᱨ ᱫᱚ ᱱᱚᱣᱟ, ᱡᱟᱦᱟᱸ ᱢᱟᱱᱮ ᱱᱤᱛᱚᱜ ᱢᱟᱲᱟᱝ ᱨᱮ ᱞᱟᱹᱭ ᱟᱯᱮ ᱠᱟᱱᱟ ᱰᱟᱺᱜᱩᱣᱟᱹ ᱠᱩᱲᱤ ᱠᱚ, ᱵᱟᱹᱦᱩ ᱠᱩᱲᱤ ᱠᱚ, ᱢᱟᱱᱮ ᱳᱵᱷᱟᱨ ᱥᱴᱟᱭᱤᱞ ᱡᱟᱦᱟᱸᱭ ᱠᱚᱵᱚᱱ ᱦᱤᱞᱟᱹᱜᱼᱟ ᱵᱚᱲᱦᱮ, ᱚᱱᱠᱟᱱ ᱠᱚᱫᱚ ᱯᱨᱟᱭᱤᱡᱽ ᱫᱚ ᱵᱟᱵᱚᱱ ᱮᱢᱟ ᱠᱚᱣᱟ᱾ ᱤᱧ ᱫᱚ ᱢᱤᱫᱴᱟᱝ ᱟᱵᱚ ᱥᱚᱢᱟᱡᱽ ᱨᱮᱭᱟᱜ ᱮᱱᱮᱡ ᱥᱮᱨᱮᱧ ᱠᱟᱱᱟ, ᱚᱱᱟ ᱟᱯᱮ ᱯᱨᱟᱭᱤᱡᱽ ᱟᱥᱟ ᱠᱟᱛᱮ ᱜᱮᱯᱮ ᱦᱤᱡᱩᱜᱼᱟ, ᱚᱱᱟ ᱫᱚ ᱵᱟᱝᱟ᱾ ᱟᱵᱚ ᱥᱚᱢᱟᱡᱽ ᱨᱮᱭᱟᱜ ᱪᱮᱫ ᱞᱮᱠᱟᱨᱮ ᱵᱟᱵᱚ ᱟᱫ ᱦᱚᱪᱚᱣᱟᱜᱼᱟ ᱮᱱᱮᱡ ᱥᱮᱨᱮᱧ, ᱮᱠᱪᱩᱭᱮᱞᱤ ᱫᱚ ᱤᱧᱟᱹᱜ ᱩᱭᱦᱟᱹᱨ ᱫᱚ ᱚᱱᱟ ᱠᱟᱱᱟ᱾ ᱚᱱᱟ ᱠᱷᱟᱹᱛᱤᱨ ᱮᱱᱮᱡ ᱥᱮᱨᱮᱧ ᱯᱮ, ᱦᱳᱭ, ᱮᱱᱮᱡ ᱯᱮ᱾ ᱟᱨ ᱠᱩᱥᱤᱛᱮ ᱱᱚᱣᱟ ᱫᱚ ᱜᱤᱯᱷᱴ ᱞᱮᱠᱟᱱᱟᱜ ᱮᱢ ᱦᱩᱭᱩᱜ ᱠᱟᱱᱟ, ᱡᱟᱦᱟᱸ ᱞᱮᱠᱟ ᱱᱤᱛᱚᱜ ᱰᱨᱮᱥᱤᱝ ᱴᱮᱵᱩᱞ, ᱟᱞᱢᱟᱨᱤ ᱮᱢᱟᱱ ᱛᱮᱢᱟᱱ ᱫᱚᱦᱚᱭᱮᱫᱼᱟ ᱠᱚ ᱦᱟᱱᱟ ᱱᱟᱣᱟ ᱡᱟᱭᱜᱟ ᱨᱮ, ᱡᱟᱦᱟᱸ ᱠᱷᱟᱹᱛᱤᱨ ᱪᱮ ᱢᱤᱢᱤᱫᱴᱟᱝ ᱠᱩᱲᱤ ᱜᱤᱫᱽᱨᱟᱹ ᱠᱚᱠᱚ ᱵᱷᱟᱭᱨᱟᱞᱚᱜ ᱠᱟᱱᱟ ᱛᱟᱵᱚᱱ, ᱥᱟᱹᱨᱤ ᱠᱟᱛᱷᱟ᱾ ᱟᱞᱢᱟᱨᱤ, ᱰᱨᱮᱥᱤᱝ ᱴᱮᱵᱩᱞ ᱮᱢᱟᱱ ᱛᱮᱢᱟᱱ ᱠᱷᱟᱹᱛᱤᱨ ᱢᱟᱱᱮ ᱳᱵᱷᱟᱨ ᱥᱴᱟᱭᱤᱞ ᱡᱟᱦᱟᱸ ᱛᱤᱱᱟᱹᱜ ᱟᱡᱛᱮ ᱦᱚᱲᱢᱚ ᱦᱤᱞᱟᱹᱣ ᱨᱮᱭᱟᱜ ᱠᱟᱛᱷᱟ, ᱚᱱᱟ ᱠᱷᱚᱱ ᱱᱤᱡᱮ ᱟᱨ ᱠᱟᱹᱴᱤᱡ ᱦᱤᱞᱟᱹᱣ ᱨᱮᱭᱟᱜ ᱵᱚᱱ ᱪᱮᱥᱴᱟᱭᱮᱫᱼᱟ ᱥᱮ, ᱡᱟᱦᱟᱸ ᱠᱷᱟᱹᱛᱤᱨ ᱳᱵᱷᱟᱨ ᱥᱢᱟᱨᱴ ᱞᱮᱱᱠᱷᱟᱱ ᱟᱵᱚ ᱢᱤᱢᱤᱫᱴᱟᱝ ᱦᱚᱲ ᱵᱮᱥ ᱵᱟᱵᱚ ᱧᱮᱞᱚᱜ, ᱚᱱᱟ ᱠᱚᱜᱮ ᱵᱷᱟᱭᱨᱟᱞᱚᱜ ᱠᱟᱱᱟ, ᱟᱹᱰᱤ ᱫᱩᱠ ᱵᱩᱡᱷᱟᱹᱜ ᱠᱟᱱᱟ᱾ ᱛᱚ ᱤᱧᱟᱹᱜ ᱢᱮᱱ ᱫᱚ ᱱᱚᱣᱟ ᱠᱟᱱᱟ, ᱟᱵᱚ ᱡᱟᱦᱟᱸ ᱞᱮᱠᱟ ᱟᱡᱛᱮ ᱡᱟᱦᱟᱸ ᱛᱤᱱᱟᱹᱜ ᱦᱤᱞᱟᱹᱣ ᱛᱟᱵᱚᱱ ᱦᱚᱲᱢᱚ ᱞᱩᱠ ᱪᱚ, ᱤᱱᱟᱹᱜ ᱦᱤᱞᱟᱹᱣ ᱦᱚᱪᱚᱱ, ᱮᱠᱥᱴᱨᱟ ᱟᱞᱚᱯᱮ ᱦᱤᱞᱟᱹᱣᱟ᱾ ᱠᱷᱟᱹᱞᱤ ᱱᱚᱰᱮ ᱤᱧ ᱫᱚᱦᱚ ᱟᱠᱟᱫᱼᱟ best traditional look for male and female, ᱢᱮᱱᱫᱚ ᱱᱟᱦᱟᱜ ᱡᱟᱦᱟᱸ ᱟᱵᱚ ᱥᱚᱢᱟᱡᱽ ᱨᱮᱭᱟᱜ ᱦᱚᱨᱚᱜ ᱵᱟᱸᱫᱮ ᱠᱟᱛᱮ ᱠᱚᱲᱟ ᱯᱟᱦᱴᱟ ᱠᱩᱲᱤ ᱯᱟᱦᱴᱟ ᱪᱮᱨᱦᱟ ᱵᱚᱱ ᱧᱮᱞᱚᱜᱼᱟ, ᱥᱟᱶᱛᱮ ᱱᱟᱯᱟᱭ ᱵᱚᱱ ᱮᱱᱮᱡ ᱡᱚᱝᱟ᱾ ᱛᱚ ᱩᱱᱠᱩ ᱵᱟᱠᱷᱨᱟ ᱛᱮ ᱱᱟᱦᱟᱜ ᱜᱤᱯᱷᱴ ᱫᱚ ᱫᱚᱦᱚ ᱟᱠᱟᱱᱟ, ᱠᱚᱲᱟ ᱯᱟᱦᱴᱟ 10ᱴᱤ ᱟᱨ ᱠᱩᱲᱤ ᱯᱟᱦᱴᱟ 20ᱴᱤ᱾ ᱟᱨ ᱠᱚᱲᱟ ᱯᱟᱦᱴᱟ ᱠᱷᱚᱱ ᱯᱷᱟᱥᱴ, ᱥᱮᱠᱮᱱᱰ, ᱛᱷᱟᱨᱰ ᱫᱚ ᱩᱱᱠᱩ ᱯᱨᱟᱭᱤᱡᱽ ᱮᱢᱚᱜᱚᱜᱼᱟ, ᱢᱟᱱᱮ ᱥᱯᱮᱥᱟᱞ ᱜᱤᱯᱷᱴ ᱠᱷᱚᱱ ᱱᱟᱥᱮ ᱫᱟᱢ ᱫᱷᱟᱨᱟ ᱦᱟᱸᱜ᱾ ᱟᱨ ᱠᱩᱲᱤ ᱯᱟᱦᱴᱟ ᱦᱚᱸ ᱱᱟᱦᱟᱜ ᱯᱷᱟᱥᱴ, ᱥᱮᱠᱮᱱᱰ, ᱛᱷᱟᱨᱰ ᱫᱚ ᱠᱤᱪᱷᱩ ᱫᱟᱢ ᱫᱷᱟᱨᱟ ᱱᱟᱦᱟᱜ ᱮᱢ ᱦᱩᱭᱩᱜᱼᱟ ᱠᱩᱲᱤ ᱯᱟᱦᱴᱟ ᱜᱤᱯᱷᱴ, ᱡᱟᱦᱟᱸ ᱛᱤᱱᱟᱹᱜ ᱫᱟᱢ ᱚᱱᱟ ᱠᱷᱚᱱ ᱱᱟᱥᱮ ᱫᱟᱢ ᱧᱚᱜ ᱱᱟᱦᱟᱜ ᱯᱨᱟᱭᱤᱡᱽ ᱫᱚ ᱮᱢ ᱦᱩᱭᱩᱜᱼᱟ᱾ ᱟᱨ ᱛᱟᱺᱜᱤ ᱨᱮ ᱛᱟᱦᱮᱱ ᱯᱮ ᱛᱟᱵᱚᱱ, 27 ᱛᱟᱹᱨᱤᱠᱷ ᱟᱨ 28 ᱛᱟᱹᱨᱤᱠᱷ ᱫᱚ ᱱᱟᱦᱟᱜ ᱵᱟᱨᱭᱟ ᱥᱮᱨᱮᱧ ᱨᱮᱠᱚᱨᱰᱤᱝᱚᱜ ᱠᱟᱱᱟ ᱱᱚᱣᱟ ᱥᱯᱳᱨᱴ ᱤᱫᱤ ᱠᱟᱛᱮᱫ, ᱥᱤᱝᱦᱩ ᱢᱟᱨᱰᱤ ᱚᱯᱷᱤᱥᱤᱭᱟᱞ ᱨᱮ, ᱟᱨ ᱵᱟᱝ ᱱᱟᱦᱟᱜ ᱱᱚᱣᱟ ᱥᱤᱝᱦᱩ ᱢᱟᱨᱰᱤ ᱮᱱᱴᱟᱨᱴᱮᱱᱢᱮᱱᱴ ᱨᱮ ᱧᱟᱢᱟ ᱱᱟᱦᱟᱜ ᱯᱮ᱾ ᱟᱹᱰᱤ ᱩᱥᱟᱹᱨᱟ ᱥᱟᱺᱦᱤᱡ ᱟᱹᱰᱤ ᱞᱚᱜᱚᱱ ᱟᱹᱜᱩ ᱦᱩᱭᱩᱜ ᱠᱟᱱᱟ᱾